ᱢᱚᱡᱽ ᱵᱟᱦᱟ ᱵᱚᱱ ᱵᱚᱸᱜᱟᱜ ᱠᱟᱱ ᱛᱟᱦᱮᱸ ᱠᱟᱱᱟ ᱟᱨ ᱮᱱᱮᱡ ᱥᱮᱨᱮᱧ ᱦᱚᱸ ᱟᱹᱰᱤ ᱱᱟᱯᱟᱭ ᱛᱮ ᱦᱩᱭᱩᱜ ᱠᱟᱱ ᱛᱟᱦᱮᱸ ᱠᱟᱱᱟ᱾ ᱦᱮᱸ, ᱟᱫᱚᱢ ᱪᱤᱠᱟᱹᱭᱟ? ᱚᱠᱚᱭ ᱫᱚ ᱪᱮᱫ ᱮᱢ ᱢᱮᱛᱟᱭᱟ? ᱟᱵᱚ ᱢᱟ ᱢᱟᱹᱞᱤᱠ ᱡᱚᱱ ᱦᱚᱲ, ᱮᱠᱟᱞ ᱦᱤᱡᱩᱜ ᱜᱮ ᱞᱟᱜᱟᱣᱮᱫ ᱵᱚᱱᱟ᱾ ᱢᱟᱥᱮ ᱧᱮᱞ ᱢᱮ, ᱛᱤᱦᱤᱧ ᱠᱤ ᱵᱟᱦᱟ ᱯᱚᱨᱚᱵᱽ ᱫᱤᱱ ᱞᱮᱠᱟ ᱵᱩᱡᱷᱟᱹᱜ ᱠᱟᱱᱟ? ᱟᱫᱚᱢ ᱪᱤᱠᱟᱹᱭᱟ? ᱱᱚᱜᱼᱚᱭ ᱛᱤᱱ ᱜᱷᱟᱹᱲᱤᱡ ᱟᱫᱚ ᱵᱚᱱ ᱛᱟᱺᱜᱤ ᱠᱚᱣᱟ? ᱦᱟᱱᱮ ᱧᱮᱞ ᱧᱮᱞ ᱛᱮ ᱵᱮᱲᱟ ᱦᱚᱸᱭ ᱞᱟᱰᱮᱭᱮᱱᱟ᱾ ᱦᱮᱸ᱾ ᱫᱮᱱ ᱟᱫᱚ ᱵᱚᱸᱜᱟ ᱵᱩᱨᱩ ᱠᱟᱹᱢᱤ ᱫᱚᱵᱚᱱ ᱮᱛᱚᱦᱚᱵᱟ᱾ ᱦᱮᱸ᱾ ᱦᱮᱸ᱾ ᱢᱟᱨᱟᱝ ᱵᱩᱨᱩ ᱡᱤᱛᱠᱟᱹᱨ᱾ ᱡᱟᱦᱮᱨ ᱮᱨᱟ ᱥᱟᱹᱨᱤᱞᱳ᱾ ᱟᱫᱚ ᱵᱟᱵᱚᱱ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱟᱦᱮᱨ ᱮᱨᱟ ᱥᱟᱹᱨᱤᱞᱳ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱦᱟᱯᱮ ᱵᱚᱭᱦᱟ ᱠᱚ, ᱛᱷᱤᱨ ᱞᱮᱱ ᱛᱟᱵᱚᱱ ᱯᱮ᱾ ᱮᱭ ᱱᱟᱭᱠᱮ ᱦᱟᱲᱟᱢ, ᱟᱢᱟᱜ ᱚᱱᱟ ᱵᱚᱸᱜᱟ ᱵᱩᱨᱩ ᱠᱟᱹᱢᱤ ᱫᱚ ᱵᱚᱱᱫᱚ ᱞᱮᱛᱟᱢ᱾ ᱢᱮᱱᱠᱷᱟᱱ ᱪᱮᱫᱟᱜ ᱵᱟᱹᱵᱩ? ᱪᱮᱫ ᱠᱷᱟᱹᱛᱤᱨ? ᱱᱚᱣᱟ ᱡᱟᱦᱮᱨ ᱫᱚ ᱟᱞᱮ ᱠᱚᱫᱮ ᱢᱟᱛᱠᱚᱢ ᱠᱞᱟᱵᱽ ᱨᱮᱱᱟᱜ ᱡᱟᱦᱮᱨ ᱠᱟᱱᱟ᱾ ᱮ ᱵᱟᱹᱵᱩ, ᱱᱚᱣᱟ ᱫᱚ ᱪᱮᱫ ᱯᱮ ᱢᱮᱱ ᱮᱫᱟ ᱵᱟᱹᱵᱩ? ᱟᱨᱮ ᱪᱮᱫ ᱞᱮ ᱢᱮᱱᱫᱟ? ᱵᱟᱢ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱱᱚᱣᱟ ᱡᱟᱦᱮᱨ ᱨᱮᱱᱟᱜ ᱚᱨᱫᱷᱮᱠ ᱨᱮᱜᱮ ᱟᱞᱮ ᱥᱚᱨᱮᱱ ᱠᱚᱣᱟᱜ ᱡᱟᱭᱜᱟ ᱨᱮ ᱛᱤᱸᱜᱩ ᱢᱮᱱᱟᱜ ᱠᱟᱫᱟ᱾ ᱚᱱᱟᱛᱮ ᱟᱞᱮᱭᱟᱜ ᱢᱮᱱ ᱫᱚ ᱱᱚᱣᱟ ᱡᱟᱦᱮᱨ ᱫᱚ ᱟᱞᱮᱭᱟᱜ ᱠᱟᱱᱟ᱾ ᱮ, ᱟᱢᱟᱜ ᱢᱮᱱ ᱫᱚ? ᱚᱠᱛᱚ ᱥᱮᱴᱮᱨ ᱟᱠᱟᱱᱟ ᱱᱟᱭᱠᱮ ᱦᱟᱲᱟᱢ, ᱟᱯᱱᱟᱨᱟᱜ ᱟᱹᱭᱫᱟᱹᱨ ᱦᱟᱛᱟᱣ ᱞᱟᱹᱜᱤᱫ ᱛᱮ᱾ ᱛᱮᱦᱮᱧ ᱠᱷᱚᱱ ᱱᱚᱣᱟ ᱡᱟᱦᱮᱨ ᱨᱮᱫᱚ ᱟᱞᱮ ᱥᱩᱢᱩᱝ ᱜᱮᱞᱮ ᱵᱚᱸᱜᱟ ᱵᱩᱨᱩᱜᱼᱟ᱾ ᱦᱮᱸ, ᱮ ᱵᱟᱹᱵᱩ, ᱱᱚᱣᱟ ᱫᱚ ᱪᱮᱫ ᱯᱮ ᱢᱮᱱ ᱮᱫᱟ ᱵᱟᱹᱵᱩ? ᱱᱚᱣᱟ ᱫᱚ ᱪᱮᱫ ᱯᱮ ᱢᱮᱱ ᱮᱫᱟ? ᱟᱨᱮ ᱪᱮᱫ ᱞᱮ ᱢᱮᱱᱫᱟ? ᱵᱟᱢ ᱵᱩᱡᱷᱟᱹᱣ ᱫᱟᱲᱮᱭᱟᱜ ᱠᱟᱱᱟ? ᱛᱮᱦᱮᱧ ᱠᱷᱚᱱ ᱱᱚᱣᱟ ᱡᱟᱦᱮᱨ ᱨᱮᱫᱚ ᱟᱞᱮ ᱥᱩᱢᱩᱝ ᱜᱮᱞᱮ ᱵᱚᱸᱜᱟ ᱵᱩᱨᱩᱜᱼᱟ᱾ ᱦᱮᱸ, ᱵᱟᱹᱵᱩ, ᱤᱧ ᱦᱚᱸᱛᱚ ᱱᱚᱜᱼᱚᱭ ᱟᱵᱚ ᱢᱮᱨᱟᱞ ᱜᱷᱩᱴᱩ ᱟᱹᱛᱩ ᱧᱩᱛᱩᱢ ᱛᱮᱜᱮ ᱛᱚᱧ ᱵᱚᱸᱜᱟ ᱵᱩᱨᱩᱭᱮᱫᱟ᱾ ᱦᱮᱸ, ᱦᱮᱸ᱾ ᱛᱮᱦᱮᱧ ᱢᱟᱛᱚ ᱟᱵᱚ ᱥᱟᱱᱟᱢ ᱫᱤᱥᱚᱢ ᱦᱚᱲ᱾ ᱮᱭ ᱱᱟᱭᱠᱮ ᱦᱟᱲᱟᱢ! ᱢᱮᱨᱟᱞ ᱜᱷᱩᱴᱩ ᱟᱹᱛᱩ ᱧᱩᱛᱩᱢ ᱛᱮᱜᱮ ᱵᱚᱸᱜᱟ ᱵᱩᱨᱩ ᱠᱟᱹᱢᱤ ᱫᱚ ᱦᱩᱭᱩᱜᱼᱟ᱾ ᱢᱮᱱᱠᱷᱟᱱ ᱚᱱᱟ ᱟᱢᱟᱜ ᱛᱤ ᱛᱮᱫᱚ ᱵᱟᱝ᱾ ᱮ ᱵᱟᱹᱵᱩ᱾ ᱢᱮᱱᱫᱚ ᱟᱞᱮ ᱠᱚᱫᱮ ᱢᱟᱛᱠᱚᱢ ᱠᱞᱟᱵᱽ ᱨᱮᱱ ᱠᱚᱲᱟ ᱠᱚᱣᱟᱜ ᱛᱤ ᱛᱮ᱾ ᱦᱮᱸ᱾ ᱢᱮᱱᱫᱚ ᱤᱧᱟᱹᱜ ᱛᱤ ᱛᱮ᱾ ᱮ ᱵᱟᱹᱵᱩ, ᱱᱚᱝᱠᱟ ᱫᱚ ᱪᱮᱫᱟᱜ ᱯᱮ ᱢᱮᱱ ᱮᱫᱟ ᱵᱟᱹᱵᱩ? ᱮᱭ, ᱱᱟᱭᱠᱮ ᱦᱟᱲᱟᱢ, ᱠᱟᱛᱷᱟ ᱟᱞᱚᱢ ᱵᱟᱹᱲᱛᱤᱭᱟ, ᱟᱨ ᱵᱟᱝᱠᱷᱟᱱ ᱢᱤᱫ ᱠᱚᱯᱟ᱾ ᱮ ᱵᱟᱹᱵᱩ, ᱤᱧ ᱦᱚᱸᱛᱚ ᱟᱵᱚᱨᱮᱱ ᱢᱟᱨᱟᱝ ᱵᱩᱨᱩ ᱡᱟᱦᱮᱨ ᱮᱨᱟ ᱧᱩᱛᱩᱢ ᱛᱮᱜᱮ ᱛᱚᱧ ᱵᱚᱸᱜᱟ ᱵᱩᱨᱩᱭᱮᱫᱟ ᱵᱟᱹᱵᱩ᱾ ᱦᱮᱸ? ᱦᱮᱸ᱾ ᱮᱭ, ᱮᱭ, ᱱᱟᱭᱠᱮ ᱦᱟᱲᱟᱢ, ᱢᱟᱨᱟᱝ ᱵᱩᱨᱩᱣᱟᱜ ᱡᱟᱦᱮᱨ ᱮᱨᱟ ᱫᱚ ᱟᱞᱮ ᱥᱩᱢᱩᱝ ᱨᱮ ᱠᱟᱱᱟ ᱠᱤᱱ᱾ ᱟᱨ ᱟᱢ ᱛᱮᱭᱟ, ᱟᱢ ᱫᱚ ᱟᱞᱮ ᱫᱚ ᱟᱞᱮ ᱠᱞᱟᱵᱽ ᱨᱮᱱ ᱱᱟᱭᱠᱮ ᱫᱚ ᱵᱟᱝ ᱠᱟᱱᱟ᱾ ᱟᱢ ᱫᱚ ᱮᱴᱟᱜ ᱠᱞᱟᱵᱽ, ᱮᱴᱟᱜ ᱫᱚᱞ ᱨᱮᱱ ᱱᱟᱭᱠᱮ ᱠᱟᱱᱟᱢ᱾ ᱟᱯᱮ ᱫᱚ ᱱᱚᱣᱟ ᱡᱟᱦᱮᱨ ᱵᱟᱫ ᱠᱟᱛᱮ ᱮᱴᱟᱜ ᱨᱮ ᱧᱮᱞ ᱡᱚᱝ ᱯᱮ᱾ ᱱᱚᱣᱟ ᱡᱟᱦᱮᱨ ᱨᱮᱫᱚ ᱟᱞᱮ ᱥᱩᱢᱩᱝ ᱜᱮᱞᱮ ᱵᱚᱸᱜᱟ ᱵᱩᱨᱩᱜᱼᱟ᱾ ᱮᱭ ᱱᱟᱫᱟᱢ ᱵᱟᱹᱵᱩ, ᱱᱩᱭ ᱫᱚ ᱤᱱᱠᱟᱹ ᱛᱮᱫᱚ ᱵᱟᱭ ᱪᱷᱩᱣᱟ᱾ ᱧᱮᱞᱮᱭᱟᱢ, ᱢᱤᱫ ᱫᱷᱤᱨᱮ ᱮ ᱵᱟᱹᱵᱩ! ᱩᱱᱤ ᱜᱤᱧ ᱦᱟᱢᱩᱲ ᱦᱚᱪᱚᱭᱮᱭᱟ᱾ ᱪᱮᱫ ᱯᱮ ᱢᱮᱱᱮᱜᱼᱟ ᱵᱟᱹᱵᱩ? ᱱᱚᱣᱟ ᱫᱚ ᱪᱮᱫ ᱯᱮ ᱢᱮᱱᱮᱜᱼᱟ? ᱟᱞᱚ ᱯᱮ ᱫᱟᱞ ᱮᱭ ᱱᱟᱭᱠᱮ ᱮᱨᱟ! ᱟᱨᱮ ᱪᱮᱫ ᱞᱮ ᱢᱮᱱᱫᱟ, ᱟᱢᱟᱜ ᱞᱩᱛᱩᱨ ᱛᱮ ᱵᱟᱝ ᱵᱚᱞᱚ ᱟᱢ ᱠᱟᱱᱟ? ᱦᱮᱸ? ᱪᱮᱫ ᱞᱮ ᱢᱮᱱᱫᱟ ᱵᱟᱢ ᱵᱩᱡᱷᱟᱹᱣ ᱫᱟᱲᱮᱭᱟᱜ ᱠᱟᱱᱟ? ᱮᱭ ᱱᱟᱭᱠᱮ ᱦᱟᱲᱟᱢ ᱟᱨ ᱱᱟᱭᱠᱮ ᱵᱩᱲᱦᱤ ᱟᱨ ᱥᱟᱱᱟᱢ ᱠᱚ, ᱮᱭᱟ, ᱪᱮᱫ ᱞᱮ ᱢᱮᱱᱫᱟ ᱵᱟᱞᱮ ᱢᱮᱱᱫᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱞᱮ ᱢᱮᱱᱫᱟ ᱚᱱᱟ ᱠᱟᱛᱷᱟ ᱟᱸᱡᱚᱢ ᱯᱮ, ᱟᱨ ᱵᱟᱠᱷᱟᱱ ᱢᱤᱫ ᱠᱚᱯᱟ᱾ ᱦᱮᱸ ᱵᱟᱹᱵᱩ, ᱛᱷᱤᱨ ᱞᱮᱱ ᱢᱮ᱾ ᱯᱟᱹᱦᱤᱞ ᱥᱮᱫᱟᱭ ᱦᱟᱯᱲᱟᱢ ᱠᱷᱚᱱ ᱟᱞᱮᱨᱮᱱ ᱠᱚ ᱱᱟᱭᱠᱮ ᱦᱮᱡ ᱟᱠᱟᱱᱟ, ᱚᱱᱟᱛᱮ ᱱᱤᱛᱚᱜ ᱤᱧ ᱦᱚᱸᱧ ᱱᱟᱭᱠᱮ ᱟᱠᱟᱱᱟ᱾ ᱟᱪᱪᱷᱟ ᱵᱟᱹᱵᱩ, ᱢᱟᱥᱮ ᱞᱟᱹᱭ ᱛᱟᱵᱚᱱ ᱯᱮ, ᱱᱤᱛ ᱦᱟᱹᱵᱤᱡ ᱛᱮ ᱱᱚᱣᱟ ᱢᱮᱨᱟᱞ ᱜᱷᱩᱴᱩ ᱟᱹᱛᱩ ᱠᱤᱱ ᱵᱟᱹᱲᱤᱡ ᱟᱠᱟᱫᱟ? ᱮᱭ ᱱᱟᱭᱠᱮ ᱦᱟᱲᱟᱢ, ᱵᱳᱜᱮ ᱵᱟᱹᱲᱤᱡ ᱨᱮᱱᱟᱜ ᱠᱟᱛᱷᱟ ᱫᱚ ᱛᱟᱭᱚᱢ ᱨᱮᱱᱟᱜ ᱠᱟᱛᱷᱟ ᱠᱟᱱᱟ᱾ ᱢᱮᱛᱟᱢ ᱠᱟᱱᱟᱞᱮ ᱵᱮᱥ ᱵᱮᱥᱛᱮ, ᱱᱚᱣᱟ ᱡᱟᱦᱮᱨ ᱨᱮᱫᱚ ᱟᱞᱮ ᱠᱚᱫᱮ ᱢᱟᱛᱠᱚᱢ ᱠᱞᱟᱵᱽ ᱥᱩᱢᱩᱝ ᱜᱮᱞᱮ ᱵᱚᱸᱜᱟ ᱵᱩᱨᱩᱜᱼᱟ᱾ ᱱᱚᱣᱟ ᱡᱟᱦᱮᱨ ᱫᱚ ᱛᱮᱦᱮᱧ ᱠᱷᱚᱱ ᱟᱞᱮ ᱥᱩᱢᱩᱝ ᱜᱮᱞᱮ ᱵᱚᱸᱜᱟ ᱵᱩᱨᱩᱜᱼᱟ᱾ ᱮ ᱞᱚᱛᱚᱱ ᱵᱟᱹᱵᱩ, ᱟᱢᱟᱜ ᱚᱱᱟ ᱫᱷᱚᱢᱠᱟᱣ ᱪᱚᱢᱠᱟᱣ ᱠᱟᱛᱷᱟ ᱛᱮᱫᱚ ᱤᱧ ᱫᱚ ᱵᱟᱹᱧ ᱯᱟᱹᱪᱚᱜᱼᱟ᱾ ᱪᱮᱫᱟᱜ ᱥᱮ ᱤᱧ ᱫᱚ ᱱᱩᱠᱩ ᱥᱟᱱᱟᱢ 16 ᱟᱱᱟ ᱦᱚᱲ ᱛᱮᱠᱚ ᱱᱟᱭᱠᱮ ᱟᱠᱟᱫᱤᱧᱟ᱾ ᱦᱮᱸ, ᱦᱮᱸ᱾ ᱮᱱ ᱦᱤᱞᱳᱜ ᱱᱩᱠᱩ ᱠᱚ ᱢᱤᱛᱟᱹᱧᱟ, ᱮᱱ ᱦᱤᱞᱳᱜ ᱤᱧ ᱯᱟᱹᱪᱚᱜᱼᱟ, ᱟᱨ ᱵᱟᱠᱷᱟᱱ ᱚᱱᱟ ᱟᱢᱟᱜ ᱠᱟᱛᱷᱟ ᱞᱮᱠᱟ ᱛᱮᱫᱚ ᱵᱟᱝ᱾ ᱦᱮᱸ, ᱦᱮᱸ, 16 ᱟᱱᱟ ᱛᱮᱜᱮ ᱫᱚᱦᱚ ᱦᱩᱭ ᱟᱠᱟᱱᱟ ᱱᱟᱭᱠᱮ ᱦᱟᱲᱟᱢ ᱫᱚ᱾ ᱱᱩᱠᱩ ᱟᱠᱷᱲᱟ ᱨᱮᱫᱚ ᱵᱟᱝ᱾ ᱮᱭ, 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 ᱱᱟᱭᱠᱮ ᱦᱟᱲᱟᱢ! ᱮᱭᱟ, ᱵᱮᱥ ᱵᱮᱥ ᱛᱮ ᱩᱱᱟᱹᱜ ᱞᱮ ᱢᱮᱛᱟ ᱢᱮᱭᱟ᱾ ᱮᱭᱟ, ᱠᱟᱛᱷᱟ ᱜᱮ ᱵᱟᱢ ᱟᱸᱡᱚᱢ ᱫᱟ, ᱦᱮᱸ? ᱮᱭᱟ, ᱮ ᱠᱚᱲᱟ ᱠᱚ᱾ ᱦᱮᱸ᱾ ᱮᱭᱟ, ᱱᱩᱠᱩ ᱫᱚ ᱨᱚᱦᱚᱲ ᱮᱢᱟ ᱠᱚ ᱯᱮ᱾ ᱦᱮᱸ᱾ ᱨᱚᱦᱚᱲ ᱟᱵᱚᱱ ᱮᱢᱟ ᱠᱚ, ᱨᱚᱦᱚᱲᱟ᱾ ᱨᱚᱦᱚᱲ ᱮᱢᱟ ᱠᱚ ᱯᱮ᱾ ᱵᱟᱨ ᱵᱟᱨ ᱞᱮ ᱢᱟᱱᱟ ᱠᱮᱫ ᱯᱮᱭᱟ᱾ ᱩᱠᱩᱨ, ᱩᱠᱩᱨ ᱟᱞᱮ ᱠᱟᱛᱷᱟ ᱯᱮ ᱟᱸᱡᱚᱢ ᱫᱟ? ᱮᱭ ᱱᱟᱫᱟᱢ ᱵᱟᱹᱵᱩ, ᱱᱩᱠᱩ ᱫᱚ ᱤᱱᱠᱟᱹ ᱛᱮᱫᱚ ᱵᱟᱠᱚ ᱦᱚᱪᱚᱜᱼᱟ᱾ ᱚᱱᱟ ᱡᱟᱦᱮᱨ ᱪᱟᱹᱨᱤ ᱱᱩᱠᱩ ᱫᱚ ᱱᱚᱣᱟ ᱥᱟᱱᱟᱢ ᱨᱟᱹᱯᱩᱫ ᱪᱟᱵᱟᱭ ᱦᱩᱭᱩᱜᱼᱟ᱾ ᱦᱮᱸ, ᱨᱟᱹᱯᱩᱫ ᱪᱟᱵᱟᱭ ᱦᱩᱭᱩᱜᱼᱟ᱾ ᱨᱟᱹᱯᱩᱫ ᱪᱟᱵᱟᱭ ᱦᱩᱭᱩᱜᱼᱟ, ᱱᱟᱭᱠᱮ᱾ ᱜᱮ ᱟᱯᱮ ᱚᱱᱟ ᱛᱩᱢᱫᱟᱜ ᱴᱟᱢᱟᱠ ᱨᱩ ᱵᱚᱱᱫᱚ ᱯᱮ᱾ ᱪᱮᱫᱟᱜ ᱭᱟ? ᱦᱮᱸ, ᱪᱮᱫᱟᱜ? ᱪᱮᱫᱟᱜ ᱭᱟ ᱞᱚᱫᱚᱱ ᱫᱟᱫᱟ? ᱪᱮᱫ ᱠᱷᱟᱹᱛᱤᱨ? ᱛᱮᱦᱮᱧ ᱟᱵᱚᱣᱟᱜ ᱵᱟᱦᱟ ᱯᱚᱨᱚᱵᱽ ᱞᱮᱠᱟᱱ ᱫᱤᱱ ᱨᱮ ᱟᱨ ᱟᱢ ᱫᱚ ᱨᱩᱨᱩᱢ ᱵᱚᱱᱫᱚᱭ ᱢᱮᱭᱟ? ᱪᱮᱫ ᱪᱤᱠᱟᱹᱣ ᱠᱟᱱᱟ? ᱦᱮᱸ ᱥᱟᱜᱮᱱ, ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ, ᱚᱱᱟ ᱧᱮᱧᱮᱞ ᱫᱚ ᱵᱟᱭ ᱦᱩᱭᱩᱜ ᱛᱟᱢᱟ ᱭᱟ᱾ ᱵᱮᱥ ᱵᱮᱥ ᱤᱧ ᱢᱮᱛᱟ ᱯᱮ ᱠᱟᱱᱟ, ᱟᱯᱮ ᱟᱨ ᱨᱩ ᱵᱚᱱᱫᱚᱭ ᱯᱮ, ᱟᱨ ᱵᱟᱝᱠᱷᱟᱱ ᱠᱚᱭᱮᱠ ᱯᱮ ᱩᱱᱤ ᱱᱟᱭᱠᱮ ᱦᱟᱲᱟᱢ ᱞᱮᱠᱟ ᱟᱯᱮ ᱦᱟᱞᱚᱛ ᱦᱩᱭᱩᱜᱼᱟ᱾ ᱦᱮᱸ, ᱱᱩᱭ ᱞᱮᱠᱟ᱾ ᱱᱟᱭᱠᱮ ᱵᱟᱵᱟ, ᱱᱟᱭᱠᱮ ᱵᱟᱵᱟ, ᱫᱟᱞ ᱤᱫᱤ ᱵᱤᱱᱟ ᱵᱟᱵᱟ᱾ ᱦᱳᱭ ᱵᱟᱹᱵᱩ, ᱟᱹᱞᱤᱧ ᱫᱚᱠᱚ ᱫᱟᱞ ᱟᱠᱟᱫ ᱞᱤᱧᱟ ᱵᱟᱹᱵᱩ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱱᱟᱭᱠᱮ ᱢᱟᱨᱟᱝᱵᱟ ᱟᱨ ᱱᱟᱭᱠᱮ ᱟᱭᱳ ᱫᱚᱯᱮ ᱫᱟᱞ ᱟᱠᱟᱫ ᱠᱤᱱᱟ? ᱮᱭ, ᱮᱭ ᱥᱟᱜᱮᱱ, ᱟᱯᱮ ᱥᱟᱱᱟᱢ ᱠᱚ ᱞᱩᱛᱩᱨ ᱵᱤᱨ ᱠᱟᱛᱮ ᱟᱸᱡᱚᱢ ᱯᱮᱭᱟ᱾ ᱱᱚᱣᱟ ᱡᱟᱦᱮᱨ ᱫᱚ ᱟᱞᱮ ᱠᱚᱫᱮ ᱢᱟᱛᱠᱚᱢ ᱠᱞᱟᱵᱽ ᱨᱮ ᱡᱟᱦᱮᱨ ᱠᱟᱱᱟ᱾